ᱛᱮᱦᱮᱧ ᱚᱠᱟᱴᱟᱜ ᱤᱧ ᱞᱟᱹᱭ ᱟᱵᱚᱱ ᱠᱟᱱ, ᱟᱨ ᱚᱱᱟ ᱫᱚ ᱠᱟᱱᱟ ᱤᱥᱥᱚᱨ ᱴᱷᱮᱱ ᱥᱮᱴᱮᱨᱚᱜ ᱞᱟᱹᱜᱤᱫ ᱦᱚᱨ᱾ ᱫᱮᱞᱟ ᱚᱱᱟ ᱤᱭᱟᱹᱛᱮ ᱱᱚᱣᱟ ᱥᱚᱥᱱᱚᱜ ᱠᱟᱛᱷᱟ ᱟᱸᱡᱚᱢ ᱞᱟᱹᱜᱤᱫ ᱛᱮ ᱟᱵᱚ ᱢᱚᱱᱮ ᱵᱚᱱ ᱞᱟᱜᱟᱣᱟ ᱟᱨ ᱠᱚᱭ ᱡᱚᱝ ᱥᱮᱫ ᱵᱚᱱ ᱟᱸᱡᱚᱢᱟ, ᱡᱮᱢᱚᱱ ᱤᱥᱥᱚᱨᱟᱜ ᱫᱟᱭᱟ ᱟᱨ ᱫᱩᱞᱟᱹᱲ ᱵᱚᱱ ᱧᱟᱢ, ᱤᱥᱥᱚᱨᱟᱜ ᱵᱷᱚᱨ ᱵᱚᱱ ᱧᱟᱢ, ᱟᱨ ᱚᱱᱠᱟ ᱞᱮᱠᱟᱛᱮ ᱤᱥᱥᱚᱨ ᱵᱚᱱ ᱥᱟᱨᱦᱟᱣ ᱫᱟᱲᱮᱭᱟᱜᱼᱟ᱾ ᱢᱟᱱᱚᱛᱟᱱ ᱜᱚᱜᱚ ᱟᱨ ᱵᱟᱵᱟ ᱟᱨ ᱵᱚᱭᱦᱟ ᱢᱤᱥᱨᱟ ᱠᱚ, ᱥᱮ ᱤᱧᱟᱹᱜ ᱟᱲᱟᱝ ᱛᱤᱱᱟᱹᱜ ᱯᱮ ᱟᱸᱡᱚᱢᱮᱫ ᱠᱟᱱ, ᱟᱯᱮ ᱥᱟᱱᱟᱢ ᱠᱚ ᱞᱟᱹᱜᱤᱫ ᱱᱚᱣᱟ ᱥᱟᱸᱫᱮᱥ ᱫᱚ, ᱟᱨ ᱛᱮᱦᱮᱧ ᱫᱚ ᱱᱚᱣᱟ ᱥᱟᱸᱫᱮᱥ ᱟᱯᱮᱭᱟᱜ ᱡᱤᱭᱚᱱ ᱨᱮ ᱟᱹᱰᱤ ᱢᱟᱨᱟᱝ ᱢᱤᱫᱴᱮᱱ ᱵᱷᱚᱨᱮ ᱟᱹᱜᱩᱭ ᱞᱟᱹᱜᱤᱫ᱾ ᱥᱤᱠᱟᱹᱨ ᱦᱩᱭᱩᱜ ᱛᱟᱢᱟ ᱡᱮ ᱢᱤᱫᱴᱮᱱ ᱠᱟᱹᱭᱟᱱ ᱦᱚᱲ ᱠᱟᱱᱟ᱾ ᱟᱵᱚ ᱢᱤᱢᱤᱫ ᱠᱚ ᱛᱤᱱᱟᱹᱜ ᱫᱚ ᱱᱚᱣᱟ ᱫᱷᱟᱹᱨᱛᱤ ᱨᱮᱵᱚᱱ ᱡᱟᱱᱟᱢ ᱟᱠᱟᱱ, ᱟᱨ ᱟᱵᱚ ᱥᱟᱱᱟᱢ ᱠᱚ ᱱᱚᱣᱟ ᱟᱸᱜᱚᱪ ᱦᱩᱭᱩᱜ ᱛᱟᱵᱚᱱᱟ ᱡᱮ ᱟᱵᱚ ᱫᱚ ᱠᱟᱹᱭᱟᱱ ᱦᱚᱲ ᱠᱟᱱᱟ ᱵᱚᱱ᱾ ᱪᱮᱫᱟᱜ ᱡᱮ ᱥᱚᱥᱛᱚᱨ ᱨᱮ ᱢᱮᱱᱮᱫ ᱠᱟᱱᱟ, ᱨᱳᱢᱤ ᱠᱚ ᱨᱮᱱᱟᱜ ᱪᱤᱴᱷᱤ 3 ᱦᱟᱹᱴᱤᱧ ᱨᱮᱱᱟᱜ 23 ᱠᱟᱹᱞᱤ ᱨᱮ, ᱪᱮᱫᱟᱜ ᱡᱮ ᱥᱟᱱᱟᱢ ᱠᱚᱜᱮ ᱠᱚ ᱠᱟᱹᱭ ᱠᱟᱫᱟ ᱟᱨ ᱤᱥᱥᱚᱨᱟᱜ ᱴᱷᱚᱱᱚᱠ ᱠᱷᱚᱱ ᱠᱚ ᱮᱲᱟᱱ ᱜᱮᱭᱟ᱾ ᱱᱚᱣᱟ ᱫᱷᱟᱹᱨᱛᱤ ᱨᱮ ᱛᱤᱱᱟᱹᱜ ᱵᱚᱱ ᱡᱟᱱᱟᱢᱚᱜ ᱠᱟᱱ, ᱥᱟᱱᱟᱢ ᱠᱚᱜᱮ ᱵᱚᱱ ᱠᱟᱹᱭ ᱠᱟᱫᱟ ᱟᱨ ᱤᱥᱥᱚᱨᱟᱜ ᱴᱷᱚᱱᱚᱠ ᱠᱷᱚᱱ ᱵᱚᱱ ᱮᱲᱟᱱ ᱟᱠᱟᱱᱟ᱾ ᱟᱨ ᱢᱮᱱᱠᱷᱟᱱ ᱤᱥᱥᱚᱨ ᱫᱚ ᱢᱤᱫᱴᱮᱱ ᱦᱚᱨᱮ ᱵᱮᱱᱟᱣ ᱠᱮᱫᱟ, ᱡᱮᱢᱚᱱ ᱚᱱᱟ ᱠᱟᱹᱭ ᱤᱠᱟᱹ ᱛᱮᱵᱚᱱ ᱟᱨ ᱤᱥᱥᱚᱨ ᱥᱚᱸᱜᱮ ᱵᱚᱱ ᱧᱟᱯᱟᱢ ᱫᱟᱲᱮᱭᱟᱜ, ᱥᱮ ᱤᱥᱥᱚᱨ ᱥᱟᱶ ᱥᱚᱸᱜᱮ ᱛᱮ ᱟᱵᱚᱣᱟᱜ ᱡᱚᱯᱲᱟᱣ ᱦᱩᱭ ᱫᱟᱲᱮᱭᱟᱜ᱾ ᱟᱨ ᱚᱱᱟ ᱫᱚ ᱤᱥᱥᱚᱨ ᱵᱟᱵᱟ ᱢᱤᱫᱴᱮᱱ ᱦᱚᱨᱮ ᱵᱮᱱᱟᱣ ᱠᱮᱫᱟ᱾ ᱟᱨ ᱦᱚᱨ ᱫᱚ ᱱᱚᱣᱟ ᱞᱮᱠᱟᱭ ᱵᱮᱱᱟᱣ ᱠᱮᱫᱟ, ᱡᱤᱥᱩ ᱦᱚᱛᱮ ᱛᱮ ᱤᱥᱥᱚᱨ ᱴᱷᱮᱱ ᱵᱚᱱ ᱥᱮᱴᱮᱨ ᱫᱟᱲᱮᱭᱟᱜᱼᱟ᱾ ᱫᱩᱞᱟᱹᱲᱤᱭᱟᱹ ᱢᱟᱱᱚᱛᱟᱱ ᱜᱚᱜᱚ ᱟᱨ ᱵᱟᱵᱟ ᱟᱨ ᱵᱚᱭᱦᱟ ᱢᱤᱥᱨᱟ ᱠᱚ, ᱟᱵᱚ ᱫᱚ ᱮᱠᱮᱱ ᱯᱨᱚᱵᱷᱩ ᱡᱤᱥᱩ ᱢᱟᱹᱥᱤ ᱦᱚᱛᱮ ᱛᱮᱜᱮ ᱵᱟᱵᱟ ᱴᱷᱮᱱ ᱵᱚᱱ ᱥᱮᱴᱮᱨ ᱫᱟᱲᱮᱭᱟᱜᱼᱟ᱾ ᱪᱮᱫᱟᱜ ᱡᱮ ᱯᱨᱚᱵᱷᱩ ᱡᱤᱥᱩ ᱢᱟᱹᱥᱤ ᱫᱚ ᱥᱮᱨᱢᱟ ᱞᱟᱛᱟᱨ ᱨᱮ ᱟᱨ ᱫᱷᱟᱹᱨᱛᱤ ᱪᱮᱛᱟᱱ ᱨᱮ ᱠᱨᱩᱥ ᱠᱟᱴ ᱮ ᱫᱟᱲᱮ ᱠᱮᱫᱟ᱾ ᱟᱨ ᱩᱱᱤ ᱯᱨᱚᱵᱷᱩ ᱡᱤᱥᱩ ᱢᱟᱹᱥᱤ ᱢᱮᱱ ᱠᱟᱫᱟ, "ᱦᱚᱨ ᱛᱮᱫ ᱟᱨ ᱥᱟᱹᱨᱤᱭᱟᱜ ᱛᱮᱫ ᱟᱨ ᱡᱤᱭᱚᱱ ᱫᱚ ᱤᱧ ᱠᱟᱱᱟ, ᱤᱧ ᱵᱟᱝᱠᱷᱟᱱ ᱚᱠᱚᱭ ᱦᱚᱸ ᱵᱟᱵᱟ ᱴᱷᱮᱱ ᱵᱟᱠᱚ ᱥᱮᱴᱮᱨᱚᱜᱼᱟ᱾" ᱟᱨ ᱚᱱᱟ ᱤᱭᱟᱹᱛᱮ ᱵᱟᱭᱵᱮᱞ ᱮ ᱢᱮᱱᱮᱫ ᱠᱟᱱᱟ ᱡᱮ ᱮᱱᱛᱮ ᱢᱤᱫ ᱜᱚᱴᱮᱱ ᱜᱮᱭᱟᱭ ᱤᱥᱥᱚᱨ ᱫᱚ, ᱢᱤᱫ ᱜᱚᱴᱮᱱ ᱜᱮᱭᱟᱭ ᱤᱥᱥᱚᱨ ᱟᱨ ᱢᱟᱱᱣᱟ ᱫᱮᱱᱮ ᱵᱟᱱᱟᱨ ᱨᱤᱱᱤᱡ ᱦᱚᱸ, ᱢᱟᱱᱣᱟ ᱡᱤᱥᱩ ᱜᱮ᱾ ᱯᱟᱹᱦᱤᱞ ᱛᱤᱢᱚᱛᱷᱤ ᱚᱱᱟ ᱨᱮᱱᱟᱜ 2 ᱦᱟᱹᱴᱤᱧ ᱨᱮᱱᱟᱜ 5 ᱠᱟᱹᱞᱤ ᱨᱮᱵᱚᱱ ᱧᱮᱞᱮᱫ ᱠᱟᱱᱟ ᱡᱮ ᱢᱟᱱᱣᱟ ᱟᱨ ᱤᱥᱥᱚᱨ ᱛᱟᱞᱟᱨᱮ ᱫᱮᱱᱮ ᱵᱟᱱᱟᱨ ᱨᱤᱱᱤᱡ ᱫᱚ ᱢᱤᱫ ᱜᱚᱴᱮᱱ ᱜᱮᱭᱟᱭ, ᱟᱨ ᱩᱱᱤ ᱫᱚ ᱯᱨᱚᱵᱷᱩ ᱡᱤᱥᱩ ᱢᱟᱹᱥᱤ ᱠᱟᱱᱟᱭ᱾ ᱟᱨ ᱩᱱᱤ ᱫᱚ ᱢᱟᱱᱣᱟ ᱟᱨ ᱤᱥᱥᱚᱨ ᱛᱟᱞᱟᱨᱮᱱ ᱩᱱᱤ ᱫᱚ ᱵᱤᱪᱩᱣᱟᱹᱭ ᱠᱟᱱᱟᱭ ᱩᱱᱤ ᱫᱚ᱾ ᱟᱨ ᱩᱱᱤ ᱫᱚ ᱟᱵᱚ ᱞᱟᱹᱜᱤᱫ ᱦᱚᱨᱮ ᱵᱮᱱᱟᱣ ᱠᱟᱱᱟ, ᱪᱮᱫ ᱞᱮᱠᱟ ᱥᱮᱨᱢᱟ ᱞᱟᱛᱟᱨ ᱨᱮ ᱟᱨ ᱫᱷᱟᱹᱨᱛᱤ ᱪᱮᱛᱟᱱ ᱨᱮ ᱯᱨᱚᱵᱷᱩ ᱡᱤᱥᱩ ᱢᱟᱹᱥᱤ ᱩᱱᱤ ᱫᱚ ᱠᱨᱩᱥ ᱠᱟᱴᱮ ᱫᱟᱲᱮᱭᱮᱱᱟ᱾ ᱟᱨ ᱩᱱᱤ ᱫᱚ ᱥᱚᱥᱛᱚᱨᱮ ᱢᱮᱱ ᱠᱟᱱᱟ, ᱚᱠᱚᱭ ᱫᱚ ᱯᱨᱚᱵᱷᱩ ᱡᱤᱥᱩ ᱢᱟᱹᱥᱤ ᱠᱚ ᱯᱟᱹᱛᱭᱟᱹᱜ ᱠᱟᱱ ᱟᱨ ᱩᱱᱠᱩ ᱫᱚ ᱵᱟᱧᱪᱟᱣ ᱠᱚ ᱧᱟᱢᱟ᱾ ᱚᱱᱟ ᱫᱚ ᱤᱥᱚᱨᱟᱜ ᱜᱚᱜ ᱠᱟᱛᱷᱟ ᱠᱟᱱᱟ᱾ ᱵᱟᱭᱵᱮᱞᱮ ᱢᱮᱱᱮᱫ ᱠᱟᱱᱟ, ᱚᱱᱟ ᱤᱭᱟᱹᱛᱮ ᱚᱠᱚᱭ ᱠᱚ ᱩᱱᱤ ᱦᱚᱛᱮᱛᱮ ᱤᱥᱚᱨ ᱴᱷᱮᱱ ᱠᱚ ᱦᱤᱡᱩᱜ ᱠᱟᱱ, ᱩᱱᱠᱩ ᱫᱚ ᱯᱩᱨᱟᱹ ᱩᱛᱟᱹᱨ ᱛᱮ ᱵᱟᱧᱪᱟᱣ ᱠᱚ ᱧᱟᱢᱮᱫ ᱠᱟᱱᱟ᱾ ᱯᱨᱚᱵᱷᱩ ᱡᱤᱥᱩ ᱢᱟᱹᱥᱤ ᱦᱚᱛᱮᱛᱮ ᱚᱠᱚᱭ ᱫᱚ ᱤᱥᱚᱨ ᱴᱷᱮᱱ ᱠᱚ ᱦᱤᱡᱩᱜ ᱠᱟᱱ, ᱩᱱᱠᱩ ᱫᱚ ᱯᱩᱨᱟᱹ ᱩᱛᱟᱹᱨ ᱛᱮ ᱵᱟᱧᱪᱟᱣ ᱠᱚ ᱧᱟᱢᱮᱫ ᱠᱟᱱᱟ᱾ ᱯᱨᱤᱭᱚ, ᱮᱵᱽᱨᱟᱱᱤ ᱠᱚᱨᱮᱱᱟᱜ ᱪᱤᱴᱷᱤ 7 ᱦᱟᱹᱴᱤᱧ ᱨᱮᱱᱟᱜ 25 ᱟᱭᱟᱛ ᱨᱮ ᱢᱮᱱᱮᱫ ᱠᱟᱱᱟ, ᱛᱤᱱᱟᱹᱜ ᱫᱚ ᱯᱨᱚᱵᱷᱩ ᱡᱤᱥᱩ ᱢᱟᱹᱥᱤ ᱦᱚᱛᱮᱛᱮ ᱤᱥᱚᱨ ᱴᱷᱮᱱ ᱠᱚ ᱥᱮᱴᱮᱨᱮᱫ ᱠᱟᱱ, ᱩᱱᱠᱩ ᱫᱚ ᱯᱩᱨᱟᱹ ᱩᱛᱟᱹᱨ ᱛᱮ ᱵᱟᱧᱪᱟᱣ ᱠᱚ ᱧᱟᱢᱮᱫ ᱠᱟᱱᱟ᱾ ᱚᱱᱟ ᱤᱭᱟᱹᱛᱮ ᱚᱠᱚᱭ ᱠᱚ ᱩᱱᱤ ᱦᱚᱛᱮᱛᱮ ᱤᱥᱚᱨ ᱴᱷᱮᱱ ᱠᱚ ᱦᱤᱡᱩᱜ ᱠᱟᱱ, ᱩᱱᱠᱩ ᱫᱚ ᱯᱩᱨᱟᱹ ᱩᱛᱟᱹᱨ ᱛᱮ ᱵᱟᱧᱪᱟᱣ ᱠᱚ ᱧᱟᱢᱮᱫ ᱠᱟᱱᱟ᱾ ᱛᱤᱦᱤᱧ ᱟᱢ ᱦᱚᱸ ᱵᱟᱧᱪᱟᱣ ᱧᱟᱢᱮᱫ᱾ ᱪᱮᱫᱟᱜ ᱡᱮ ᱯᱨᱚᱵᱷᱩ ᱡᱤᱥᱩ ᱢᱟᱹᱥᱤ ᱦᱚᱛᱮᱛᱮ ᱡᱩᱫᱤ ᱟᱢᱮᱢ ᱦᱮᱡ ᱞᱮᱱᱠᱷᱟᱱ, ᱛᱚᱵᱮ ᱫᱚ ᱟᱢ ᱫᱚ ᱯᱩᱨᱟᱹ ᱩᱛᱟᱹᱨ ᱛᱮ ᱟᱢ ᱫᱚ ᱵᱟᱧᱪᱟᱣ ᱧᱟᱢᱟ ᱟᱨ ᱤᱥᱚᱨ ᱴᱷᱮᱱ ᱮᱢ ᱥᱮᱴᱮᱨ ᱫᱟᱲᱮᱭᱟᱜᱼᱟ᱾ ᱡᱤᱥᱩᱭ ᱢᱮᱱᱮᱫ ᱠᱟᱱᱟ, ᱚᱠᱚᱭ ᱤᱧ ᱴᱷᱮᱱ ᱠᱚ ᱦᱤᱡᱩᱜ ᱠᱟᱱ, ᱩᱱᱠᱩ ᱫᱚ ᱚᱠᱟ ᱞᱮᱠᱟ ᱛᱮᱦᱚᱸ ᱵᱟᱦᱨᱮ ᱨᱮᱫᱚ ᱵᱟᱹᱧ ᱜᱤᱰᱤ ᱠᱟᱠᱚᱣᱟ᱾ ᱚᱱᱟ ᱫᱚ ᱯᱨᱚᱵᱷᱩ ᱡᱤᱥᱩ ᱢᱟᱹᱥᱤᱭᱟᱜ ᱠᱟᱛᱷᱟ ᱠᱟᱱᱟ᱾ ᱯᱨᱚᱵᱷᱩ ᱡᱤᱥᱩ ᱢᱟᱹᱥᱤ ᱢᱮᱱᱮᱫ ᱠᱟᱱᱟ, ᱚᱠᱚᱭ ᱤᱧ ᱴᱷᱮᱱ ᱠᱚ ᱦᱤᱡᱩᱜ ᱠᱟᱱ, ᱩᱱᱠᱩ ᱫᱚ ᱚᱠᱟ ᱞᱮᱠᱟ ᱛᱮᱦᱚᱸ ᱵᱟᱦᱨᱮ ᱨᱮᱫᱚ ᱵᱟᱹᱧ ᱜᱤᱰᱤ ᱠᱟᱠᱚᱣᱟ᱾ ᱱᱚᱣᱟ ᱫᱚ ᱯᱨᱚᱵᱷᱩ ᱡᱤᱥᱩ ᱢᱟᱹᱥᱤᱭᱟᱜ ᱠᱟᱛᱷᱟ ᱠᱟᱱᱟ᱾ ᱛᱮᱦᱮᱧ ᱟᱢ ᱞᱟᱹᱜᱤᱫ ᱜᱚᱜ ᱮ ᱠᱟᱱᱟ, ᱤᱧ ᱞᱟᱹᱜᱤᱫ ᱜᱚᱜ ᱮ ᱠᱟᱱᱟ, ᱟᱵᱚ ᱥᱟᱱᱟᱢ ᱠᱚ ᱞᱟᱹᱜᱤᱫ ᱱᱚᱣᱟ ᱜᱚᱜ ᱠᱟᱛᱷᱟᱭ ᱮᱢᱮᱫ ᱠᱟᱱᱟ᱾ ᱢᱮᱱᱮᱫ ᱠᱟᱱᱟᱭ, ᱚᱠᱚᱭ ᱤᱧ ᱴᱷᱮᱱ ᱠᱚ ᱦᱤᱡᱩᱜ ᱠᱟᱱ, ᱩᱱᱠᱩ ᱫᱚ ᱚᱠᱟ ᱞᱮᱠᱟ ᱛᱮᱦᱚᱸ ᱵᱟᱦᱨᱮ ᱨᱮᱫᱚ ᱵᱟᱹᱧ ᱜᱤᱰᱤ ᱠᱟᱠᱚᱣᱟ᱾ ᱯᱨᱚᱵᱷᱩ ᱡᱤᱥᱩ ᱢᱟᱹᱥᱤ ᱟᱢ ᱚᱠᱟ ᱞᱮᱠᱟ ᱛᱮᱦᱚᱸ ᱵᱟᱦᱨᱮ ᱨᱮ ᱵᱟᱭ ᱜᱤᱰᱤ ᱠᱟᱢᱟ, ᱵᱟᱭ ᱜᱤᱰᱤ ᱠᱟᱢᱟ᱾ ᱩᱱᱤ ᱯᱨᱚᱵᱷᱩ ᱡᱤᱥᱩ ᱢᱟᱹᱥᱤ ᱵᱷᱤᱛ ᱨᱮ ᱛᱮ ᱟᱫᱮᱨ ᱢᱮᱭᱟ, ᱵᱟᱵᱟ ᱥᱟᱢᱟᱝ ᱨᱮ ᱟᱹᱜᱩ ᱢᱮᱭᱟ᱾ ᱯᱨᱚᱵᱷᱩ ᱡᱤᱥᱩ ᱢᱟᱹᱥᱤᱭᱟᱜ ᱜᱚᱜ ᱠᱟᱛᱷᱟ ᱠᱟᱱᱟ᱾ ᱚᱱᱟ ᱤᱭᱟᱹᱛᱮ ᱫᱮᱞᱟ ᱵᱚᱱ ᱟᱵᱚᱣᱟᱜ ᱠᱟᱹᱭ ᱠᱚᱵᱚᱱ ᱟᱸᱜᱚᱪᱟ, ᱡᱮᱢᱚᱱ ᱟᱵᱚ ᱵᱟᱵᱟ ᱴᱷᱮᱱ ᱵᱚᱱ ᱥᱮᱴᱮᱨ ᱫᱟᱲᱮᱭᱟᱜᱼᱟ᱾ ᱪᱮᱫᱟᱜ ᱡᱮ ᱤᱥᱚᱨ ᱵᱟᱵᱟ ᱫᱚᱭ ᱫᱷᱚᱨᱚᱢ ᱜᱮᱭᱟ ᱟᱨ ᱩᱱᱤ ᱫᱚ ᱫᱷᱚᱨᱚᱢ ᱦᱚᱲ ᱜᱮ ᱠᱷᱚᱡᱚᱜ ᱠᱟᱱᱟ᱾ ᱟᱨ ᱩᱱᱤ ᱫᱷᱚᱨᱚᱢ ᱦᱚᱲ ᱜᱮ ᱠᱷᱚᱡᱚᱜ ᱠᱟᱱᱟ᱾ ᱛᱚᱵᱮ ᱟᱵᱚ ᱪᱤᱠᱟᱹ ᱛᱮᱵᱚᱱ ᱫᱷᱚᱨᱚᱢᱚᱜᱼᱟ? ᱛᱚᱵᱮ ᱫᱷᱚᱨᱚᱢ ᱨᱮᱭᱟᱜ ᱢᱤᱫ ᱰᱟᱦᱟᱨ, ᱟᱨ ᱚᱱᱟ ᱫᱚ ᱠᱟᱱᱟ ᱟᱵᱚᱣᱟᱜ ᱠᱟᱹᱭ ᱵᱚᱱ ᱟᱸᱜᱚᱪ᱾ ᱵᱟᱭᱵᱮᱞ ᱮ ᱢᱮᱱᱮᱫ ᱠᱟᱱᱟ, ᱯᱚᱞ ᱟᱯᱚᱥᱛᱚᱞ ᱠᱟᱹᱢᱤ ᱯᱩᱛᱷᱤ 3 ᱦᱟᱹᱴᱤᱧ ᱨᱮᱱᱟᱜ 19 ᱟᱭᱟᱛ ᱨᱮ ᱢᱮᱱᱮᱫ ᱠᱟᱱᱟ, ᱚᱱᱟ ᱤᱭᱟᱹᱛᱮ ᱠᱟᱹᱭ ᱠᱚ ᱠᱷᱚᱱ ᱢᱚᱱ ᱟᱹᱪᱩᱨ ᱠᱟᱛᱮ ᱤᱥᱚᱨ ᱥᱮᱡ ᱠᱷᱚᱱ ᱦᱤᱡᱩᱜ, ᱡᱮᱢᱚᱱ ᱟᱯᱮᱭᱟᱜ ᱠᱟᱹᱭ ᱟᱹᱨᱩᱵ ᱥᱟᱯᱷᱟ, ᱟᱯᱮᱭᱟᱜ ᱠᱟᱹᱭ ᱟᱹᱨᱩᱵ ᱥᱟᱯᱷᱟ ᱞᱟᱹᱜᱤᱫ, ᱟᱵᱚ ᱢᱤᱢᱤᱫ ᱠᱚᱣᱟᱜ ᱠᱟᱹᱭ ᱟᱹᱨᱩᱵ ᱥᱟᱯᱷᱟ ᱞᱟᱹᱜᱤᱫ ᱟᱵᱚᱣᱟᱜ ᱠᱟᱹᱭ ᱠᱷᱚᱱ ᱢᱚᱱ ᱟᱹᱪᱩᱨ ᱨᱮᱭᱟᱜ ᱡᱟᱹᱨᱩᱲ ᱢᱮᱱᱟᱜ ᱛᱟᱵᱚᱱᱟ᱾ ᱫᱚᱥᱟᱨ ᱯᱟᱛᱨᱟᱥ 3 ᱨᱮ ᱱᱚᱣᱟ ᱟᱭᱟᱛ ᱨᱮ ᱢᱮᱱ ᱠᱟᱱᱟ, ᱯᱨᱚᱵᱷᱩ ᱫᱚ ᱟᱵᱚ ᱞᱟᱹᱜᱤᱫ ᱮ ᱠᱚᱭᱚᱜ ᱦᱚᱨ ᱟᱠᱟᱫᱟ᱾ ᱩᱱᱤ ᱫᱚ ᱵᱟᱭ ᱠᱷᱚᱡᱚᱜ ᱠᱟᱱᱟ ᱡᱮ ᱟᱵᱚ ᱵᱚᱱ ᱱᱚᱥᱴᱚᱜ᱾ ᱤᱥᱚᱨ ᱫᱚ ᱚᱠᱚᱭ ᱦᱚᱸ ᱱᱚᱥᱴᱚ ᱫᱚ ᱵᱟᱭ ᱠᱷᱚᱡᱚᱜ ᱠᱟᱱᱟ᱾ ᱛᱤᱦᱤᱧ ᱟᱢ ᱦᱚᱸ ᱱᱚᱥᱴᱚ ᱫᱚ ᱵᱟᱭ ᱠᱷᱚᱡᱚᱜ ᱠᱟᱱᱟ, ᱛᱤᱦᱤᱧ ᱤᱧ ᱦᱚᱸ ᱱᱚᱥᱴᱚ ᱫᱚ ᱵᱟᱭ ᱠᱷᱚᱡᱚᱜ ᱠᱟᱱᱟ᱾ ᱩᱱᱤ ᱤᱥᱚᱨ ᱫᱚ ᱟᱵᱚᱭ ᱠᱚᱭᱚᱜ ᱦᱚᱨᱮᱫ ᱵᱚᱱ ᱠᱟᱱᱟ, ᱡᱮᱢᱚᱱ ᱟᱵᱚ ᱢᱚᱱ ᱵᱚᱱ ᱟᱹᱪᱩᱨ ᱟᱨ ᱤᱥᱚᱨ ᱴᱷᱮᱱ ᱵᱚᱱ ᱥᱩᱨᱩᱜ᱾ ᱯᱨᱚᱵᱷᱩ ᱤᱥᱚᱨ ᱫᱚ ᱟᱢᱟᱜ ᱱᱚᱥᱴᱚ ᱵᱟᱭ ᱠᱷᱚᱡᱚᱜ ᱠᱟᱱᱟ, ᱤᱧᱟᱹᱜ ᱱᱚᱥᱴᱚ ᱵᱟᱭ ᱠᱷᱚᱡᱚᱜ ᱠᱟᱱᱟ᱾ ᱪᱮᱫᱟᱜ ᱡᱮ ᱩᱱᱤ ᱟᱵᱚ ᱵᱚᱱ ᱵᱟᱵᱟᱧᱪᱚᱭ ᱠᱟᱱᱟᱭ᱾ ᱟᱨ ᱚᱱᱟ ᱤᱭᱟᱹᱛᱮ ᱯᱨᱚᱵᱷᱩ ᱡᱤᱥᱩ ᱢᱟᱥᱤ ᱱᱚᱣᱟ ᱫᱷᱟᱹᱨᱛᱤ ᱛᱮ ᱠᱩᱞ ᱠᱮᱫᱮᱭᱟ, ᱡᱮᱢᱚᱱ ᱟᱵᱚ ᱩᱱᱤ ᱦᱚᱛᱮᱛᱮ ᱵᱟᱧᱪᱟᱣ ᱵᱚᱱ ᱧᱟᱢ᱾ ᱚᱱᱟ ᱤᱭᱟᱹᱛᱮ ᱵᱟᱭᱵᱮᱞ ᱮ ᱢᱮᱱ ᱠᱟᱱᱟ, ᱵᱚᱨᱚᱝ ᱡᱚᱛᱚ ᱦᱚᱲ ᱠᱟᱹᱭ ᱠᱷᱚᱱ ᱢᱚᱱ ᱵᱚᱱ ᱟᱹᱪᱩᱨ, ᱱᱚᱣᱟ ᱜᱮ ᱠᱷᱚᱡᱚᱜ ᱠᱟᱱᱟ᱾ ᱱᱚᱣᱟ ᱫᱷᱟᱹᱨᱛᱤ ᱨᱮ ᱛᱤᱱᱟᱹᱜ ᱦᱚᱲ ᱢᱮᱱᱟᱜ ᱵᱚᱱᱟ, ᱡᱮᱢᱚᱱ ᱟᱵᱚ ᱠᱟᱹᱭ ᱠᱷᱚᱱ ᱢᱚᱱ ᱵᱚᱱ ᱟᱹᱪᱩᱨ, ᱱᱚᱣᱟ ᱜᱮ ᱤᱥᱚᱨᱮ ᱠᱷᱚᱡ ᱠᱟᱱᱟ᱾ ᱵᱟᱭᱵᱮᱞ ᱮ ᱢᱮᱱᱮᱫ ᱠᱟᱱᱟ, ᱡᱤᱥᱩ ᱴᱷᱮᱱ ᱟᱯᱮ ᱠᱚᱣᱟᱜ ᱠᱟᱹᱭ ᱟᱸᱜᱚᱪ ᱯᱮ᱾ ᱵᱟᱭᱵᱮᱞ ᱦᱚᱸ ᱱᱚᱣᱟ ᱜᱮ ᱞᱟᱹᱭ ᱟᱵᱚᱱ ᱠᱟᱱᱟ ᱡᱮ ᱯᱨᱚᱵᱷᱩ ᱡᱤᱥᱩ ᱢᱟᱥᱤ ᱴᱷᱮᱱ, ᱯᱨᱚᱵᱷᱩ ᱤᱥᱚᱨ ᱵᱟᱵᱟ ᱴᱷᱮᱱ ᱟᱵᱚᱣᱟᱜ ᱠᱟᱹᱭ ᱠᱚ ᱟᱸᱜᱚᱪ ᱦᱩᱭᱩᱜ ᱛᱟᱵᱚᱱᱟ᱾ ᱯᱟᱹᱦᱤᱞ ᱡᱚᱦᱚᱱ 1 ᱦᱟᱹᱴᱤᱧ ᱨᱮᱱᱟᱜ 9 ᱟᱭᱟᱛ ᱨᱮ ᱢᱮᱱ ᱠᱟᱱᱟ, ᱟᱵᱚᱣᱟᱜ ᱠᱟᱹᱭ ᱠᱚᱵᱚᱱ ᱟᱸᱜᱚᱪ ᱞᱮᱠᱷᱟᱱ ᱮᱸᱰᱮᱠᱷᱟᱱ ᱩᱱᱤ ᱫᱚ ᱯᱟᱹᱛᱭᱟᱹᱨ ᱟᱨᱮ ᱫᱷᱚᱨᱚᱢ ᱜᱮᱛᱮ ᱠᱟᱹᱭ ᱤᱠᱟᱹ ᱠᱟᱛᱟ ᱵᱚᱱᱟ ᱟᱨ ᱥᱟᱱᱟᱢ ᱵᱮᱫᱷᱚᱨᱚᱢ ᱠᱷᱚᱱᱮ ᱥᱟᱯᱷᱟ ᱵᱚᱱᱟ᱾ ᱛᱮᱦᱮᱧ ᱵᱟᱭᱵᱮᱞ ᱱᱚᱣᱟ ᱞᱮᱠᱟ ᱢᱮᱛᱟ ᱵᱚᱱᱟ, ᱟᱵᱚᱣᱟᱜ ᱠᱟᱹᱭ ᱠᱚᱵᱚᱱ ᱟᱸᱜᱚᱪ ᱞᱮᱠᱷᱟᱱ ᱮᱸᱰᱮᱠᱷᱟᱱ ᱩᱱᱤ ᱫᱚ ᱯᱟᱹᱛᱭᱟᱹᱨ ᱟᱨᱮ ᱫᱷᱚᱨᱚᱢ ᱜᱮᱛᱮ ᱠᱟᱹᱭ ᱤᱠᱟᱹ ᱠᱟᱛᱟ ᱵᱚᱱᱟ ᱟᱨ ᱥᱟᱱᱟᱢ ᱵᱮᱫᱷᱚᱨᱚᱢ ᱠᱷᱚᱱᱮ ᱥᱟᱯᱷᱟ ᱵᱚᱱᱟ᱾ ᱟᱵᱚᱣᱟᱜ ᱠᱟᱹᱭ ᱤᱠᱟᱹ ᱠᱟᱛᱟ ᱵᱚᱱᱟ ᱟᱨ ᱥᱟᱱᱟᱢ ᱵᱮᱫᱷᱚᱨᱚᱢ ᱠᱚᱭ ᱥᱟᱯᱷᱟ ᱠᱟᱛᱟ ᱵᱚᱱᱟ᱾ ᱟᱫᱚ ᱯᱨᱚᱵᱷᱩ ᱡᱤᱥᱩ ᱢᱟᱥᱤᱭᱟᱜ ᱠᱟᱛᱷᱟ ᱠᱟᱱᱟ᱾ ᱟᱨ ᱚᱱᱟ ᱫᱚ ᱟᱵᱚ ᱞᱟᱹᱜᱤᱫ ᱠᱟᱱᱟ᱾ ᱚᱱᱟ ᱤᱭᱟᱹᱛᱮ ᱡᱩᱫᱤ ᱟᱢᱮᱢ ᱦᱩᱫᱤᱥᱮᱫ ᱠᱟᱱᱟ ᱟᱢ ᱫᱚ ᱟᱹᱰᱤ ᱟᱸᱴᱮᱢ ᱠᱟᱹᱭ ᱠᱟᱫᱟ, ᱟᱢ ᱫᱚᱢ ᱦᱩᱫᱤᱥᱮᱫ ᱠᱟᱱᱟ ᱤᱥᱚᱨ ᱴᱷᱮᱱ ᱠᱷᱚᱱ ᱫᱚ ᱟᱹᱰᱤ ᱟᱸᱴ ᱤᱧ ᱯᱷᱟᱨᱟᱠ ᱠᱟᱱᱟ, ᱟᱨ ᱤᱧ ᱫᱚ ᱚᱠᱟ ᱞᱮᱠᱟ ᱛᱮᱦᱚᱸ ᱵᱟᱧᱪᱟᱣ ᱵᱟᱹᱧ ᱧᱟᱢᱟ, ᱤᱧ ᱫᱚ ᱚᱠᱟ ᱞᱮᱠᱟ ᱛᱮ ᱤᱠᱟᱹ ᱵᱟᱹᱧ ᱧᱟᱢᱟ, ᱢᱮᱱᱠᱷᱟᱱ ᱛᱮᱦᱮᱧ ᱯᱨᱚᱵᱷᱩ ᱡᱤᱥᱩ ᱢᱟᱥᱤ ᱟᱢᱮ ᱢᱮᱛᱟᱢ ᱠᱟᱱᱟ, ᱤᱧ ᱫᱚ ᱟᱢ ᱞᱟᱹᱜᱤᱫ ᱢᱟᱭᱟᱢᱤᱧ ᱡᱚᱨᱚ ᱟᱠᱟᱫᱟ, ᱤᱧ ᱫᱚ ᱟᱢᱤᱧ ᱫᱩᱞᱟᱹᱲ ᱢᱮ ᱠᱟᱱᱟ, ᱤᱧ ᱫᱚ ᱟᱢ ᱵᱟᱧᱪᱟᱣ ᱢᱮ ᱞᱟᱹᱜᱤᱫ ᱤᱧᱟᱹᱜ ᱡᱤᱣᱤᱧ ᱟᱞᱟᱭ ᱟᱠᱟᱫᱟ᱾ ᱩᱱᱤ ᱯᱨᱚᱵᱷᱩ ᱡᱤᱥᱩ ᱢᱟᱥᱤ ᱢᱮᱱ ᱟᱠᱟᱫᱟ, ᱦᱟᱞᱮᱞᱩᱭᱟ, ᱡᱩᱫᱤ ᱟᱢ ᱠᱟᱹᱭᱮᱢ ᱟᱸᱜᱚᱪ ᱞᱮᱠᱷᱟᱱ, ᱮᱸᱰᱮᱠᱷᱟᱱ ᱩᱱᱤ ᱫᱚ ᱯᱟᱹᱛᱭᱟᱹᱨ ᱟᱨᱮ ᱫᱷᱚᱨᱚᱢ ᱜᱮᱛᱮ ᱠᱟᱹᱭ ᱤᱠᱟᱹ ᱠᱟᱛᱟ ᱵᱚᱱᱟ ᱟᱨ ᱥᱟᱱᱟᱢ ᱵᱮᱫᱷᱚᱨᱚᱢ ᱠᱷᱚᱱᱮ ᱥᱟᱯᱷᱟ ᱵᱚᱱᱟ᱾ ᱟᱫᱚ ᱯᱨᱚᱵᱷᱩ ᱡᱤᱥᱩ ᱢᱟᱥᱤ ᱠᱟᱛᱷᱟ ᱠᱟᱱᱟ᱾ ᱟᱸᱡᱚᱢ ᱢᱮ, ᱯᱟᱯ ᱜᱟᱹᱰᱤ ᱫᱟᱯᱟᱞᱮᱫ ᱛᱟᱭ ᱦᱚᱲ ᱫᱚ ᱵᱟᱭ ᱡᱚ ᱵᱟᱦᱟᱜᱼᱟ, ᱢᱮᱱᱠᱷᱟᱱ ᱚᱱᱟ ᱠᱚᱭ ᱟᱸᱜᱚᱪᱮᱫ ᱟᱨᱮ ᱵᱟᱹᱜᱤᱭᱮᱫ ᱠᱟᱱ, ᱩᱱᱤ ᱦᱚᱲ ᱫᱚ ᱫᱟᱭᱟᱭ ᱧᱟᱢᱟ᱾ ᱯᱨᱤᱭᱚ, ᱡᱩᱫᱤ ᱟᱢ ᱯᱟᱯ ᱜᱷᱟᱹᱴᱤᱢ ᱫᱟᱯᱟᱞᱮᱫ ᱠᱟᱱᱟ ᱟᱨᱮᱢ ᱠᱷᱚᱡᱽ ᱠᱟᱱᱟ ᱡᱮ ᱵᱷᱚᱨᱮᱢ ᱧᱟᱢᱟ, ᱵᱟᱢ ᱧᱟᱢᱟ᱾ ᱚᱱᱟ ᱫᱚ ᱤᱥᱚᱨᱟᱜ ᱠᱟᱛᱷᱟ ᱠᱟᱱᱟ᱾ ᱠᱟᱹᱣᱛᱩᱠ ᱯᱩᱛᱷᱤ ᱨᱮᱱᱟᱜ 68 ᱨᱮᱱᱟᱜ 13 ᱟᱝᱜᱟᱞᱤ ᱨᱮ ᱢᱮᱱᱮᱫ ᱠᱟᱱᱟ, ᱯᱟᱯ ᱜᱷᱟᱹᱴᱤ ᱫᱟᱯᱟᱞᱮᱫ ᱛᱟᱭ ᱦᱚᱲ ᱫᱚ ᱵᱟᱭ ᱡᱚ ᱵᱟᱦᱟᱜᱼᱟ, ᱢᱮᱱᱠᱷᱟᱱ ᱚᱱᱟ ᱠᱚᱭ ᱟᱸᱜᱚᱪᱮᱫ ᱟᱨᱮ ᱵᱟᱹᱜᱤᱭᱮᱫ ᱠᱟᱱ, ᱩᱱᱤ ᱦᱚᱲ ᱫᱚ ᱫᱟᱭᱟᱭ ᱧᱟᱢᱟ᱾ ᱚᱱᱟ ᱤᱭᱟᱹᱛᱮ ᱟᱢ ᱡᱩᱫᱤ ᱫᱟᱭᱟ ᱧᱟᱢ ᱥᱟᱱᱟᱭᱮᱫ ᱢᱮ ᱠᱷᱟᱱ, ᱛᱚᱵᱮ ᱟᱢᱟᱜ ᱯᱟᱯ ᱜᱷᱟᱹᱴᱤ ᱟᱸᱜᱚᱪ ᱦᱩᱭᱩᱜ ᱛᱟᱢᱟ᱾ ᱟᱨ ᱚᱱᱟ ᱛᱮᱭᱟ ᱜᱤᱰᱤ ᱦᱩᱭᱩᱜ ᱛᱟᱢᱟ, ᱛᱚᱵᱮ ᱠᱷᱟᱱ ᱤᱥᱚᱨᱟᱜ ᱫᱟᱭᱟ, ᱟᱨ ᱤᱥᱚᱨ ᱟᱭᱟᱜ ᱫᱟᱭᱟ ᱛᱮ ᱯᱮᱨᱮᱡ ᱢᱮᱭᱟ᱾ ᱤᱥᱚᱨ ᱟᱭᱟᱜ ᱟᱥᱟᱢ ᱵᱮᱲ ᱵᱷᱳᱨ ᱛᱮ ᱯᱮᱨᱮᱡ ᱢᱮᱭᱟ᱾ ᱪᱮᱫᱟᱜ ᱡᱚᱦᱚᱱ ᱮ ᱚᱞ ᱠᱟᱜ ᱵᱷᱟᱹᱜᱤ ᱥᱚᱢᱵᱟᱫ 10 ᱨᱮᱱᱟᱜ 10 ᱟᱭᱟᱛ ᱨᱮ ᱢᱮᱱ ᱠᱟᱱᱟ, ᱠᱩᱢᱵᱽᱲᱩ ᱫᱚ ᱠᱩᱢᱵᱽᱲᱩ ᱟᱨ ᱜᱚᱜᱚᱡ ᱟᱨ ᱱᱚᱥᱴᱚ ᱜᱮ ᱦᱤᱡᱩᱜ ᱠᱟᱱᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱫᱚ ᱟᱥᱟᱢ ᱵᱮᱲ ᱵᱷᱳᱨ ᱞᱮᱠᱟᱛᱮ᱾ ᱚᱱᱟ ᱤᱭᱟᱹᱛᱮ ᱯᱟᱯ ᱜᱷᱟᱹᱴᱤ ᱫᱟᱯᱟᱞ ᱞᱮᱫ ᱛᱟᱭ ᱦᱚᱲ ᱫᱚ ᱵᱟᱭ ᱡᱚᱢᱟ, ᱢᱮᱱᱠᱷᱟᱱ ᱚᱱᱟ ᱠᱚᱭ ᱟᱸᱜᱚᱪᱮᱫ ᱟᱨᱮ ᱵᱟᱹᱜᱤᱭᱮᱫ ᱠᱟᱱ ᱦᱚᱲ ᱫᱚ ᱫᱟᱭᱟᱭ ᱧᱟᱢᱟ᱾ ᱤᱥᱚᱨᱟᱜ ᱠᱟᱛᱷᱟ᱾ ᱚᱱᱟ ᱤᱭᱟᱹᱛᱮ ᱫᱮᱞᱟ ᱟᱵᱚᱣᱟᱜ ᱠᱟᱹᱭ ᱵᱚᱱ ᱟᱸᱜᱚᱪᱟ, ᱟᱨ ᱡᱮᱢᱚᱱ ᱥᱟᱹᱡᱟᱹᱭ ᱠᱷᱚᱱ ᱵᱟᱧᱪᱟᱣ ᱵᱚᱱ ᱧᱟᱢ᱾ ᱟᱫᱚ ᱤᱥᱚᱨᱮ ᱢᱮᱱ ᱠᱟᱫᱟ, ᱤᱧ ᱫᱚ ᱟᱢᱤᱧ ᱵᱟᱧᱪᱟᱣ ᱢᱮᱭᱟ, ᱪᱮᱫᱟᱜ ᱡᱮ ᱤᱧ ᱟᱢᱤᱧ ᱫᱩᱞᱟᱹᱲ ᱢᱮᱭᱟ᱾ ᱤᱧ ᱫᱚ ᱟᱢᱤᱧ ᱫᱷᱮᱭᱟᱱᱟᱢ ᱠᱟᱱᱟ᱾ ᱯᱨᱚᱵᱷᱩ ᱤᱥᱚᱨ ᱵᱟᱵᱟ ᱟᱢᱮ ᱫᱷᱮᱭᱟᱱᱟᱢ ᱠᱟᱱᱟ᱾ ᱯᱨᱚᱵᱷᱩ ᱡᱤᱥᱩ ᱢᱟᱥᱤ ᱟᱢᱮ ᱫᱷᱮᱭᱟᱱᱟᱢ ᱠᱟᱱᱟ᱾ ᱪᱮᱫᱟᱜ ᱡᱮ ᱟᱢᱟᱜ ᱠᱟᱹᱭ ᱠᱚ ᱤᱠᱟᱹ ᱞᱟᱹᱜᱤᱫ, ᱟᱢᱟᱜ ᱨᱳᱜᱽ ᱠᱚ ᱵᱩᱜᱤ ᱞᱟᱹᱜᱤᱫ, ᱟᱢ ᱥᱩᱞᱩᱠ ᱟᱨ ᱱᱤᱨᱟᱹᱭᱮᱢ ᱧᱟᱢ ᱞᱟᱹᱜᱤᱫ ᱯᱨᱚᱵᱷᱩ ᱡᱤᱥᱩ ᱢᱟᱥᱤ ᱜᱚᱰᱨᱟᱭ ᱡᱚᱢ ᱟᱠᱟᱫᱟ᱾ ᱯᱨᱚᱵᱷᱩ ᱡᱤᱥᱩ ᱢᱟᱥᱤ ᱛᱟᱞᱜᱟ ᱛᱩᱣᱟᱹ ᱟᱠᱟᱱᱟ᱾ ᱯᱨᱚᱵᱷᱩ ᱡᱤᱥᱩ ᱢᱟᱥᱤ ᱠᱨᱩᱥ ᱠᱟᱴ ᱨᱮ ᱜᱚᱡ ᱟᱠᱟᱱᱟ᱾ ᱯᱨᱚᱵᱷᱩ ᱡᱤᱥᱩ ᱢᱟᱥᱤ ᱛᱚᱯᱟ ᱦᱚᱪᱚ ᱟᱠᱟᱱᱟ᱾ ᱟᱨ ᱯᱮ ᱢᱟᱦᱟ ᱨᱮ ᱜᱚᱡ ᱠᱷᱚᱱᱮ ᱡᱤᱣᱤᱫ ᱵᱮᱨᱮᱫ ᱟᱠᱟᱱᱟ᱾ ᱥᱮᱨᱢᱟ ᱛᱮ ᱨᱟᱠᱟᱵ ᱠᱟᱱᱟ᱾ ᱟᱨᱦᱚᱸ ᱜᱚᱡ ᱦᱚᱲ ᱟᱨ ᱡᱤᱣᱤᱫ ᱦᱚᱲ ᱵᱤᱪᱟᱹᱨ ᱠᱚ ᱞᱟᱹᱜᱤᱫ ᱱᱚᱣᱟ ᱫᱷᱟᱹᱨᱛᱤ ᱛᱮ ᱨᱩᱣᱟᱹᱲ ᱦᱤᱡᱩᱜᱼᱟ᱾ ᱩᱱᱤ ᱯᱨᱚᱵᱷᱩ ᱡᱤᱥᱩ ᱢᱟᱥᱤ ᱟᱢᱮ ᱫᱩᱞᱟᱹᱲ ᱠᱟᱱᱟ᱾ ᱪᱮᱫ ᱟᱢᱮᱢ ᱦᱩᱫᱤᱥᱮᱫ ᱠᱟᱱᱟ ᱤᱧᱟᱹᱜ ᱠᱟᱹᱭ ᱫᱚ ᱟᱹᱰᱤ ᱟᱸᱴ ᱜᱮ ᱵᱟᱹᱲᱛᱤ ᱜᱮᱭᱟ ᱟᱨ ᱤᱧ ᱫᱚ ᱱᱚᱣᱟ ᱠᱟᱹᱭ ᱠᱷᱚᱱ ᱤᱠᱟᱹ ᱵᱟᱹᱧ ᱧᱟᱢ ᱫᱟᱲᱮ ᱠᱮᱭᱟ? ᱛᱮᱦᱮᱧ ᱯᱨᱚᱵᱷᱩ ᱡᱤᱥᱩ ᱢᱟᱥᱤ ᱟᱢᱮ ᱢᱮᱛᱟᱢ ᱠᱟᱱᱟ, ᱯᱨᱚᱵᱷᱩ ᱤᱥᱚᱨ ᱵᱟᱵᱟ ᱟᱢᱮ ᱢᱮᱛᱟᱢ ᱠᱟᱱᱟ, ᱡᱩᱫᱤ ᱟᱢᱟᱜ ᱠᱟᱹᱭ ᱫᱚ ᱥᱤᱸᱫᱩᱨ ᱞᱮᱠᱟ ᱟᱨᱟᱜ ᱜᱮᱛᱟᱢ ᱨᱮᱦᱚᱸ, ᱚᱱᱟ ᱫᱚ ᱵᱤᱧ ᱞᱮᱠᱟ ᱯᱩᱸᱰᱩᱜᱼᱟ᱾ ᱥᱟᱱᱟᱢ ᱵᱮᱫᱷᱚᱨᱚᱢ ᱠᱚ ᱥᱟᱯᱷᱟ ᱠᱟᱛᱟᱢᱟ ᱯᱨᱤᱭᱚ᱾ ᱟᱨ ᱱᱟᱣᱟ ᱡᱤᱭᱚᱱ ᱮ ᱮᱢᱟᱢᱟ, ᱱᱟᱣᱟ ᱫᱩᱞᱟᱹᱲ ᱮ ᱮᱢᱟᱢᱟ, ᱱᱟᱣᱟ ᱵᱟᱧᱪᱟᱣ ᱮᱢᱟᱢᱟ, ᱱᱟᱣᱟ ᱥᱩᱞᱩᱠ ᱟᱨ ᱱᱟᱣᱟ ᱱᱤᱨᱟᱹᱭ ᱮᱢᱟᱢᱟ᱾ ᱪᱮᱫ ᱟᱢᱟᱜ ᱡᱤᱭᱚᱱ ᱨᱮ ᱥᱩᱞᱩᱠ ᱵᱟᱹᱱᱩᱜᱼᱟ? ᱪᱮᱫ ᱟᱢᱟᱜ ᱡᱤᱭᱚᱱ ᱨᱮ ᱵᱩᱜᱤ ᱵᱟᱹᱱᱩᱜᱼᱟ? ᱪᱮᱫ ᱟᱢᱟᱜ ᱡᱤᱭᱚᱱ ᱨᱮ ᱨᱟᱹᱥᱠᱟᱹ ᱵᱟᱹᱱᱩᱜᱼᱟ? ᱟᱞᱚᱢ ᱟᱥ ᱪᱷᱩᱴᱟᱹᱜᱼᱟ᱾ ᱯᱨᱚᱵᱷᱩ ᱟᱢᱮ ᱫᱩᱞᱟᱹᱲ ᱢᱮ ᱠᱟᱱᱟ᱾ ᱟᱨ ᱯᱨᱚᱵᱷᱩ ᱢᱮᱱᱮ ᱠᱟᱱᱟ, ᱤᱧ ᱟᱢ ᱱᱟᱣᱟ ᱡᱤᱭᱚᱱᱤᱧ ᱮᱢ ᱫᱟᱲᱮᱭᱟᱢᱟ, ᱡᱩᱫᱤ ᱢᱚᱱ ᱟᱹᱪᱩᱨ ᱠᱟᱛᱮ ᱡᱩᱫᱤ ᱤᱧ ᱥᱮᱫ ᱨᱩᱣᱟᱹᱲ ᱞᱮᱱᱠᱷᱟᱱ᱾ ᱯᱨᱚᱵᱷᱩ ᱡᱤᱥᱩ ᱢᱟᱹᱥᱤ ᱢᱮᱱᱮ ᱠᱟᱱᱟ, ᱢᱚᱱ ᱟᱹᱪᱩᱨ ᱛᱟᱯᱮ, ᱮᱱᱛᱮ ᱥᱮᱨᱢᱟ ᱨᱟᱡᱽ ᱫᱚ ᱥᱩᱨ ᱟᱠᱟᱱᱟ᱾ ᱯᱨᱚᱵᱷᱩ ᱡᱤᱥᱩ ᱢᱟᱹᱥᱤ ᱴᱷᱮᱱ ᱛᱤᱱᱟᱹᱜ ᱠᱚ ᱦᱮᱡ ᱟᱠᱟᱱᱟ, ᱯᱨᱚᱵᱷᱩ ᱡᱤᱥᱩ ᱢᱟᱹᱥᱤ ᱛᱤᱱᱟᱹᱜ ᱠᱚ ᱥᱮᱴᱮᱨ ᱮᱱᱟ, ᱢᱤᱫ ᱦᱚᱲ ᱦᱚᱸ ᱮᱠᱮᱱ ᱛᱤ ᱵᱟᱠᱚ ᱨᱩᱣᱟᱹᱲ ᱞᱮᱱᱟ᱾ ᱯᱨᱚᱵᱷᱩ ᱡᱤᱥᱩ ᱢᱟᱹᱥᱤ ᱥᱟᱱᱟᱢ ᱠᱚ ᱢᱚᱱ ᱤᱫᱤ ᱠᱟᱛᱮ, ᱯᱨᱚᱵᱷᱩ ᱡᱤᱥᱩ ᱢᱟᱹᱥᱤ ᱨᱮ ᱛᱤᱱᱟᱹᱜ ᱦᱚᱲ ᱵᱩᱜᱤ ᱞᱟᱹᱜᱤᱫ ᱠᱚ ᱦᱮᱡ ᱞᱮᱱᱟ, ᱵᱩᱜᱤ ᱠᱟᱛᱮ ᱨᱩᱣᱟᱹᱲ ᱠᱮᱫᱟ᱾ ᱫᱩᱞᱟᱹᱲᱤᱭᱟᱹ ᱢᱟᱱᱚᱛᱟᱱ ᱡᱚᱛᱚ ᱦᱚᱲ ᱵᱟᱵᱟ, ᱤᱥᱥᱚᱨ ᱴᱷᱮᱱ ᱥᱮᱴᱮᱨᱚᱜ ᱞᱟᱹᱜᱤᱫ ᱢᱤᱫᱴᱮᱡ ᱠᱟᱱ ᱜᱮᱭᱟ᱾ ᱟᱨ ᱩᱱᱤ ᱫᱚ ᱯᱨᱚᱵᱷᱩ ᱡᱤᱥᱩ ᱢᱟᱹᱥᱤ᱾ ᱚᱱᱟ ᱤᱭᱟᱹᱛᱮ ᱟᱯᱟᱱ ᱟᱹᱯᱤᱱᱟᱜ ᱠᱩᱲᱟᱹᱭ ᱵᱚᱱ ᱵᱩᱡᱷᱟᱹᱣ᱾ ᱟᱨ ᱡᱮᱢᱚᱱ ᱤᱥᱥᱚᱨᱟᱜ ᱫᱟᱭᱟ ᱵᱚᱱ ᱧᱟᱢ᱾ ᱚᱱᱟ ᱤᱭᱟᱹᱛᱮ ᱟᱯᱟᱱ ᱟᱹᱯᱤᱱ ᱵᱚᱱ ᱵᱩᱡᱷᱟᱹᱣ᱾ ᱟᱨ ᱵᱚᱱ ᱠᱚᱭᱚᱜ ᱮᱦᱚᱵᱟ᱾ ᱤᱧ ᱫᱚ ᱟᱢ ᱥᱟᱢᱟᱝ ᱨᱮᱧ ᱠᱷᱟᱹᱞᱤ ᱠᱟᱱᱟ᱾ ᱟᱨ ᱤᱧ ᱫᱚ ᱟᱢᱟᱜ ᱴᱷᱚᱱᱚᱠ ᱠᱷᱚᱱᱤᱧ ᱮᱲᱟᱱ ᱜᱮᱭᱟ᱾ ᱛᱮᱦᱮᱧ ᱟᱢᱟᱜ ᱫᱟᱭᱟᱧ ᱠᱷᱚᱡ ᱠᱟᱱᱟ᱾ ᱛᱮᱦᱮᱧ ᱟᱢᱟᱜ ᱤᱠᱟᱹᱧ ᱠᱷᱚᱡ ᱠᱟᱱᱟ ᱵᱟᱵᱟ᱾ ᱟᱢᱟᱜ ᱵᱟᱧᱪᱟᱣ ᱤᱧ ᱠᱷᱚᱡ ᱠᱟᱱᱟ᱾ ᱵᱟᱵᱟ ᱤᱠᱟᱹ᱾ ᱟᱨ ᱥᱟᱹᱨᱤ ᱵᱮᱵᱚᱦᱟᱨ ᱟᱨ ᱥᱮᱵᱟ᱾ ᱯᱨᱚᱵᱷᱩ ᱡᱤᱥᱩ ᱢᱟᱹᱥᱤ ᱟᱢ ᱱᱟᱣᱟ ᱡᱤᱭᱚᱱ᱾ ᱫᱮᱞᱟ ᱛᱚᱵᱮ ᱢᱤᱫ ᱟᱨ ᱠᱷᱚᱡ ᱡᱮ ᱯᱨᱚᱵᱷᱩ ᱟᱢ ᱱᱟᱣᱟ ᱡᱤᱭᱚᱱ᱾ ᱟᱢᱟᱜ ᱠᱟᱹᱭ ᱠᱚ ᱤᱠᱟᱹ ᱠᱟᱛᱟᱢ᱾ ᱟᱨ ᱥᱟᱹᱨᱤ ᱵᱚᱫᱚᱞ ᱵᱷᱚᱨ ᱟᱨ ᱟᱥᱤᱨᱵᱟᱫᱽ ᱛᱮ ᱡᱮᱢᱚᱱ ᱯᱮᱨᱮᱡ ᱢᱮ᱾ ᱫᱩᱞᱟᱹᱲᱤᱭᱟᱹ ᱯᱨᱚᱵᱷᱩ ᱡᱤᱥᱩ ᱢᱟᱹᱥᱤ᱾ ᱱᱤᱭᱟᱹ ᱚᱠᱛᱮ ᱨᱮ ᱯᱨᱚᱵᱷᱩ ᱡᱤ, ᱤᱧ ᱟᱢ ᱴᱷᱮᱱ ᱠᱚᱭ ᱠᱟᱱᱟ᱾ ᱱᱤᱭᱟᱹ ᱚᱠᱛᱮ ᱨᱮ ᱚᱠᱚᱭ ᱫᱚ ᱱᱚᱣᱟ ᱵᱚᱭᱦᱟᱭ ᱟᱸᱡᱚᱢᱮᱫ ᱠᱟᱱ ᱱᱚᱣᱟ ᱯᱨᱚᱪᱟᱨ, ᱯᱨᱚᱵᱷᱩ ᱩᱱᱤᱭᱟᱜ ᱡᱤᱭᱚᱱ ᱨᱮ ᱯᱨᱚᱵᱷᱩ ᱡᱤ ᱟᱢᱟᱜ ᱵᱷᱚᱨ ᱤᱧ ᱠᱷᱚᱡᱚᱜ ᱠᱟᱱᱟ᱾ ᱯᱨᱚᱵᱷᱩ ᱩᱱᱤᱭᱟᱜ ᱡᱤᱭᱚᱱ ᱨᱮ ᱟᱢᱟᱜ ᱥᱩᱞᱩᱠ ᱤᱧ ᱠᱷᱚᱡᱚᱜ ᱠᱟᱱᱟ᱾ ᱯᱨᱚᱵᱷᱩ ᱩᱱᱤᱭᱟᱜ ᱡᱤᱭᱚᱱ ᱨᱮ ᱟᱢᱟᱜ ᱵᱟᱧᱪᱟᱣ ᱤᱧ ᱠᱷᱚᱡᱚᱜ ᱠᱟᱱᱟ᱾ ᱯᱨᱚᱵᱷᱩ ᱩᱱᱤᱭᱟᱜ ᱡᱤᱭᱚᱱ ᱨᱮ ᱟᱢᱟᱜ ᱪᱟᱸᱜᱟᱣ ᱤᱧ ᱠᱷᱚᱡᱚᱜ ᱠᱟᱱᱟ᱾ ᱯᱨᱚᱵᱷᱩ ᱩᱱᱤᱭᱟᱜ ᱡᱤᱭᱚᱱ ᱨᱮ ᱟᱢᱟᱜ ᱜᱚᱲᱚ ᱤᱧ ᱠᱷᱚᱡᱚᱜ ᱠᱟᱱᱟ᱾ ᱯᱨᱚᱵᱷᱩ ᱡᱤᱥᱩ ᱢᱟᱹᱥᱤ ᱩᱱᱤᱭᱟᱜ ᱡᱤᱭᱚᱱ ᱨᱮ ᱱᱚᱣᱟ ᱠᱟᱛᱷᱟ ᱢᱮᱱᱟᱜᱼᱟ᱾ ᱩᱱᱤᱭᱟᱜ ᱠᱟᱹᱭ ᱠᱚ ᱤᱠᱟᱹ ᱠᱟᱛᱟᱭ ᱢᱮ᱾ ᱟᱨ ᱥᱟᱹᱡᱟᱹᱭ ᱵᱚᱫᱚᱞ ᱵᱷᱚᱨ ᱟᱨ ᱟᱥᱤᱨᱵᱟᱫᱽ ᱛᱮ ᱯᱮᱨᱮᱡᱮᱢ ᱯᱨᱚᱵᱷᱩ ᱡᱤ᱾ ᱱᱤᱭᱟᱹ ᱵᱟᱵᱟᱧᱪᱟᱣ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ ᱢᱟᱱᱚᱛᱟᱱ ᱜᱚᱜᱚ ᱟᱨ ᱵᱟᱵᱟ ᱟᱨ ᱵᱚᱭᱦᱟ ᱢᱤᱥᱨᱟ, ᱱᱚᱣᱟ ᱥᱚᱥᱱᱚᱜ ᱠᱟᱛᱷᱟ